ᱦᱮᱞᱳ ᱜᱟᱛᱮ ᱠᱚ, ᱡᱚᱦᱟᱨ ᱜᱮ᱾ ᱛᱚ ᱚᱠᱟ ᱞᱮᱠᱟ ᱢᱮᱱᱟᱜ ᱵᱚᱱ ᱛᱟᱵᱚᱱᱟ? ᱱᱟᱯᱟᱭ ᱜᱮ ᱛᱚ? ᱟᱥᱟᱭ ᱥᱟᱱᱟᱢ ᱠᱚ ᱱᱟᱯᱟᱭ ᱜᱮ ᱢᱮᱱᱟᱜ ᱟᱠᱟᱫ ᱵᱚ ᱛᱟᱵᱚᱱᱟ᱾ ᱟᱨ ᱱᱤᱛᱚᱜ ᱫᱚ ᱢᱚᱛᱞᱚᱵ ᱥᱮᱛᱟᱜ ᱵᱮᱞᱟ ᱚᱠᱛᱚ ᱦᱩᱭᱩᱜ ᱠᱟᱱᱟ ᱟᱨ ᱧᱮᱞ ᱫᱟᱲᱮᱧᱟ ᱯᱮ ᱱᱤᱛᱚᱜ ᱫᱚ ᱴᱟᱺᱰᱤᱧ ᱦᱮᱡ ᱟᱠᱟᱱᱟ᱾ ᱟᱨ ᱤᱧ ᱠᱷᱚᱱ ᱞᱟᱦᱟᱨᱮ ᱵᱟᱨᱭᱟ ᱜᱟᱛᱮ ᱠᱤᱱ ᱦᱮᱡ ᱟᱠᱟᱱᱟ, ᱱᱩᱠᱤᱱ ᱦᱟᱥᱟ ᱠᱤᱱ ᱤᱫᱤᱭᱟ ᱟᱨ ᱤᱧ ᱦᱚᱸ ᱦᱟᱥᱟ ᱤᱫᱤ ᱜᱤᱧ ᱦᱮᱡ ᱟᱠᱟᱱᱟ᱾ ᱟᱨ ᱞᱟᱹᱭ ᱯᱮᱭᱟᱹᱧ ᱡᱮ ᱵᱚᱞᱮ ᱟᱞᱮᱭᱟᱜ ᱥᱚᱨᱦᱟᱭ ᱛᱤᱭᱟᱹᱜ ᱦᱮᱡ ᱮᱱᱟ, ᱵᱚᱞᱮ ᱱᱚᱜᱼᱚᱭ 7 ᱛᱟᱹᱨᱤᱠᱷ ᱞᱮ ᱩᱢᱮᱜᱼᱟ᱾ ᱛᱚ ᱚᱱᱟ ᱠᱷᱟᱹᱛᱤᱨ ᱛᱮ ᱮᱠᱫᱚᱢ ᱡᱳᱨ ᱡᱳᱨ ᱥᱮ ᱮᱠᱫᱚᱢ ᱤᱭᱟᱹ ᱪᱟᱹᱞᱩ ᱟᱠᱟᱱᱟ, ᱚᱱᱟ ᱞᱤᱯᱟ ᱯᱚᱛᱤ ᱨᱮᱱᱟᱜ ᱠᱟᱢ ᱪᱟᱹᱞᱩ ᱟᱠᱟᱱᱟ᱾ ᱚᱱᱟ ᱠᱷᱟᱹᱛᱤᱨ ᱛᱮ ᱱᱤᱛᱚᱜ ᱦᱟᱥᱟ ᱤᱫᱤ ᱦᱩᱭᱩᱜ ᱠᱟᱱᱟ᱾ ᱛᱚ ᱯᱷᱟᱭᱱᱟᱞᱤ ᱱᱚᱣᱟ ᱦᱟᱥᱟ ᱤᱫᱤ ᱦᱩᱭᱩᱜᱼᱟ᱾ ᱦᱳᱭ, ᱛᱚ ᱪᱚᱞᱚ ᱛᱚᱵᱮ ᱦᱟᱥᱟ ᱵᱚ ᱤᱫᱤᱭᱟ᱾ ᱛᱚ ᱜᱟᱛᱮ ᱠᱚ, ᱡᱮᱥᱮ ᱵᱚ ᱧᱮᱞᱮᱫ ᱛᱟᱦᱮᱱ, ᱦᱟᱥᱟᱧ ᱞᱟᱭᱮᱫ ᱛᱟᱦᱮᱱᱟ ᱟᱨ ᱦᱟᱥᱟ ᱞᱟ ᱞᱟᱛᱮ ᱧᱮᱞ ᱱᱚᱣᱟ ᱪᱟᱯᱚᱞ ᱦᱚᱸ ᱛᱩᱯᱟᱭᱮᱱ ᱛᱤᱧ, ᱱᱚᱣᱟ ᱧᱮᱞ ᱫᱟᱲᱮᱭᱟᱜ ᱯᱮ᱾ तो हमने बेरोजगार, ᱪᱮᱫ ᱢᱮᱛᱟᱜ ᱛᱟᱦᱮᱱᱟ ᱯᱮ? नहीं, हम लोगों ने गरीबी देखी है। हमने गरीबी देखी है। ᱤᱧ ᱜᱟᱛᱮ ᱫᱚ ᱮᱠᱫᱚᱢ ᱟᱭᱟᱜ ᱡᱳᱨ ᱡᱳᱨ ᱥᱮ ᱮᱠᱫᱚᱢ ᱦᱟᱥᱟ ᱞᱟᱭ ᱮᱠᱫᱚᱢ ᱫᱷᱩᱨᱟᱹᱣ ᱠᱟᱱᱟ, ᱮᱠᱫᱚᱢ ᱩᱱᱤ ᱦᱚᱸ ᱯᱩᱨᱟᱹ ᱜᱚᱲᱚ ᱠᱟᱱᱟ, ᱤᱭᱟᱹ ᱠᱟᱱᱟ ᱮᱠᱫᱚᱢ᱾ ᱧᱮᱞ ᱫᱟᱲᱮᱭᱟᱜ ᱯᱮ ᱚᱠᱟ ᱞᱮᱠᱟ ᱞᱟᱭ ᱫᱟᱭ ᱮᱠᱫᱚᱢ᱾ ᱥᱮᱢ ᱪᱮᱠᱟᱭᱟᱢ, ᱵᱟᱢ ᱠᱟᱹᱢᱤ ᱞᱮᱠᱷᱟᱡ ᱫᱚ ᱯᱷᱤᱨ ᱠᱳᱭ ᱩᱯᱟᱹᱭ ᱜᱮ ᱵᱟᱹᱱᱩᱜ ᱟᱠᱟᱫᱟ᱾ ᱚᱲᱟᱜ ᱨᱮ ᱮᱠᱞᱟ ᱦᱚᱲ, ᱵᱚᱦᱩᱛ ᱫᱤᱠᱠᱟᱛ᱾ ᱯᱷᱟᱭᱱᱟᱞ ᱜᱟᱛᱮ ᱠᱚ, ᱦᱟᱥᱟ ᱠᱚ ᱞᱟ ᱦᱩᱭᱱᱟ ᱟᱨ ᱱᱤᱛᱚᱜ ᱫᱚ ᱚᱲᱟᱜ ᱪᱟᱞᱟᱣ ᱦᱩᱭᱩᱜ ᱠᱟᱱᱟ, ᱦᱳᱭ ᱥᱮ᱾ ᱛᱚ ᱧᱮᱞ ᱫᱟᱲᱮᱭᱟᱜ ᱯᱮ, ᱱᱚᱜᱼᱚᱭ ᱱᱚᱰᱮ ᱥᱮ ᱚᱱᱟ ᱵᱚᱨᱟ ᱨᱮ ᱦᱟᱥᱟ ᱠᱚᱧ ᱞᱳᱰ ᱠᱟᱛᱮᱧ ᱫᱚᱦᱚ ᱟᱠᱟᱫᱼᱟ, ᱱᱚᱰᱮ ᱫᱟᱨᱮ ᱨᱤᱧ ᱴᱮᱸᱰᱟᱨ ᱟᱠᱟᱫᱼᱟ᱾ ᱛᱚ ᱱᱤᱛᱚᱜ ᱫᱚ ᱚᱲᱟᱜ ᱪᱟᱞᱟᱣ ᱦᱩᱭᱩᱜ ᱠᱟᱱᱟ᱾ ᱛᱚ ᱚᱠᱟ ᱞᱮᱠᱟ ᱯᱮ ᱵᱩᱡᱷᱟᱹᱣ ᱠᱮᱫᱼᱟ ᱱᱚᱣᱟ ᱢᱤᱱᱤ ᱵᱞᱚᱜ? ᱡᱩᱫᱤ ᱯᱮ ᱠᱩᱥᱤᱭᱟᱜ ᱛᱟᱵᱚᱱᱟ ᱛᱚ ᱞᱟᱭᱤᱠ ᱛᱟᱵᱚᱱ ᱯᱮ, ᱟᱨ ᱡᱩᱫᱤ ᱪᱮᱱᱮᱞ ᱯᱮ ᱱᱟᱣᱟ ᱜᱮᱭᱟ ᱛᱚ ᱥᱟᱵᱥᱠᱨᱟᱭᱤᱵ ᱠᱟᱛᱟ ᱵᱚᱱ ᱯᱮ᱾ ᱢᱟ ᱛᱚᱵᱮ ᱵᱷᱤᱰᱤᱭᱳ ᱱᱚᱰᱮ ᱜᱮ ᱢᱩᱪᱟᱹᱫᱼᱟ, ᱥᱟᱱᱟᱢ ᱠᱚ ᱢᱩᱪᱟᱹᱫ ᱵᱟᱲᱟᱭ ᱥᱮᱫ ᱠᱷᱚᱱ ᱡᱚᱦᱟᱨ᱾